ᱥᱟᱱᱛᱟᱞᱤ ᱱᱮᱴ ᱥᱮᱴ ᱤᱭᱩᱴᱩᱵᱽ ᱪᱮᱱᱮᱞ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱟᱨ ᱱᱤᱛᱚᱜ ᱵᱚᱱ ᱜᱟᱞᱢᱟᱨᱟᱣᱟ ᱡᱮ ᱡᱩᱨᱤ ᱠᱟᱹᱛᱨᱤ ᱜᱟᱭᱟᱱ ᱨᱮᱱᱟᱜ ᱟᱠᱷᱲᱟ ᱱᱟᱢᱵᱟᱨ 37᱾ ᱟᱨ ᱱᱚᱰᱮ ᱫᱚ ᱪᱮᱫ ᱢᱮᱱᱟᱜ ᱠᱟᱫᱟ? ᱢᱤᱞᱚᱱ ᱟᱨ ᱨᱟᱦᱤᱢ ᱠᱤᱱ ᱜᱟᱞᱢᱟᱨᱟᱣ ᱠᱟᱱᱟ᱾ ᱩᱱ ᱡᱚᱠᱷᱚᱡ ᱠᱮᱞᱢᱮᱴ ᱫᱚ ᱢᱟᱞᱟᱭ ᱥᱟᱵ ᱟᱹᱜᱩᱭᱮ ᱠᱟᱱᱟ᱾ ᱦᱮᱸ, ᱛᱚ ᱱᱚᱣᱟ ᱢᱮᱱ ᱴᱚᱯᱤᱠ ᱫᱚ ᱠᱟᱱᱟ, ᱱᱚᱣᱟ ᱤᱫᱤ ᱠᱟᱛᱮ ᱱᱚᱰᱮ ᱪᱮᱫ ᱠᱚ ᱜᱟᱞᱢᱟᱨᱟᱣᱮᱫ ᱠᱟᱱᱟ ᱟᱨ ᱪᱮᱫ ᱠᱚ ᱜᱷᱚᱴᱚᱱᱟ ᱜᱷᱚᱴᱟᱜ ᱠᱟᱱᱟ, ᱱᱚᱣᱟ ᱟᱠᱷᱲᱟ ᱛᱟᱞᱟ ᱛᱮᱵᱚᱱ ᱵᱟᱰᱟᱭ ᱧᱟᱢᱟ᱾ ᱪᱚᱞᱚ ᱛᱚᱵᱮ ᱵᱚᱱ ᱵᱟᱰᱟᱭ ᱞᱮᱜᱮ ᱪᱮᱫ ᱢᱮᱱᱟᱜ ᱠᱟᱫᱟ᱾ ᱢᱤᱞᱚᱱᱮ ᱢᱮᱱᱮᱫ ᱠᱟᱱᱟ, ᱵᱟᱹᱵᱩ ᱨᱟᱦᱤᱢ, ᱡᱟᱦᱟᱸᱭ ᱠᱷᱚᱡᱽ ᱠᱷᱟᱱ ᱛᱟᱦᱮᱸ ᱠᱟᱱᱟ, ᱚᱱᱟ ᱫᱚ ᱟᱡ ᱟᱡ ᱛᱮᱜᱮ ᱦᱩᱭᱮᱱᱟ᱾ ᱠᱮᱞᱢᱮᱴ ᱢᱟᱞᱟ ᱥᱟᱵ ᱟᱹᱜᱩᱭᱟᱭ᱾ ᱜᱚᱢᱠᱮ ᱢᱤᱞᱚᱱ, ᱟᱹᱵᱤᱱᱟᱜ ᱥᱟᱱᱟ ᱯᱮᱨᱮᱡ ᱟᱸᱥ ᱞᱤᱧ ᱢᱮᱴᱟᱣ ᱠᱮᱜᱼᱟ᱾ ᱢᱤᱞᱚᱱᱮ ᱢᱮᱱᱮᱫ ᱠᱟᱱᱟ, ᱠᱮᱞᱢᱮᱴ, ᱦᱳᱭ, ᱟᱲᱟᱜ ᱞᱮᱢ ᱢᱟᱞᱟ᱾ ᱢᱤᱞᱚᱱ, ᱟᱯᱮᱭᱟᱜ ᱪᱮᱫ ᱞᱮ ᱵᱟᱹᱲᱤᱡ ᱠᱮᱜᱼᱟ? ᱦᱩᱭᱩᱜ ᱛᱩᱭᱩ ᱥᱮᱛᱟ ᱞᱮᱠᱟ ᱱᱟᱪᱟᱨ ᱟᱠᱟᱱ ᱦᱚᱲ ᱪᱮᱛᱟᱱ ᱨᱮ ᱱᱩᱱᱟᱹᱜ ᱮᱫᱽᱨᱮ, ᱱᱩᱱᱟᱹᱜ ᱦᱤᱸᱥᱟᱹ ᱢᱮᱱᱟᱜ ᱛᱟᱯᱮᱭᱟ? ᱢᱟᱞᱟᱭ ᱢᱮᱱᱮᱫ ᱠᱟᱱᱟ᱾ ᱢᱤᱞᱚᱱᱮ ᱢᱮᱱᱫᱟ, ᱢᱟᱞᱟ, ᱦᱳᱭ, ᱛᱷᱤᱨ ᱞᱮᱱ ᱢᱮ᱾ ᱢᱟᱞᱟᱭ ᱢᱮᱱᱫᱟᱭ, ᱟᱯᱮᱭᱟᱜ ᱦᱚᱲᱢᱚ ᱨᱮ ᱟᱭᱳ ᱵᱟᱵᱟᱣᱟᱜ ᱢᱟᱭᱟᱢ ᱢᱮᱱᱟᱜ ᱠᱷᱟᱱ, ᱵᱟᱦᱨᱮ ᱟᱹᱱᱤ ᱵᱷᱟᱹᱵᱤ ᱩᱭᱦᱟᱹᱨ ᱢᱮᱱᱟᱜ ᱠᱷᱟᱱ, ᱪᱮᱫᱟᱜ ᱱᱟᱪᱟᱨ ᱟᱠᱟᱱ ᱦᱚᱲ ᱪᱮᱛᱟᱱ ᱨᱮ ᱱᱩᱱᱟᱹᱜ ᱫᱟᱲᱮ ᱯᱮ ᱞᱟᱜᱟᱣᱮᱜᱼᱟ? ᱟᱹᱜᱤᱞ ᱥᱟᱠᱮᱛ ᱡᱟᱱᱟᱢ ᱟᱭᱳ ᱦᱚᱯᱚᱱ ᱢᱮᱱᱛᱮ ᱡᱟᱱᱟᱢ ᱞᱮᱫ ᱯᱮ ᱠᱷᱟᱱ, ᱟᱹᱛᱩ ᱫᱤᱥᱚᱢ ᱮᱨᱟ ᱦᱚᱯᱚᱱ ᱞᱟᱹᱜᱤᱫ ᱵᱩᱜᱤ ᱠᱟᱹᱢᱤ ᱠᱟᱹᱢᱤ ᱨᱮᱱᱟᱝ ᱨᱤᱠᱟᱹᱭ ᱯᱮ᱾ ᱢᱤᱞᱚᱱᱮ ᱢᱮᱱᱮᱫ ᱠᱟᱱᱟ, ᱢᱟᱞᱟ, ᱪᱟᱜ ᱮᱢ ᱱᱚᱝᱠᱟᱜ ᱠᱟᱱᱟ, ᱱᱚᱝᱠᱟᱱ ᱠᱟᱱᱟ? ᱢᱟᱞᱟᱭ ᱢᱮᱱᱮᱫ ᱠᱟᱱᱟ, ᱟᱢ ᱵᱟᱢ, ᱟᱯᱮ ᱫᱚ ᱪᱟᱸᱫᱚ ᱵᱚᱸᱜᱟ ᱫᱟᱹᱱᱢᱤ ᱜᱮᱭ ᱥᱤᱨᱡᱟᱹᱣ ᱟᱠᱟᱫ ᱯᱮᱭᱟ, ᱢᱮᱱᱠᱷᱟᱱ ᱦᱚᱲᱢᱚ ᱢᱚᱱᱮ ᱡᱤᱣᱤ ᱨᱮᱫᱚ ᱫᱟᱹᱱᱢᱤ ᱢᱟᱭᱟᱝ ᱵᱟᱹᱱᱩᱜ ᱟᱱᱟᱝ, ᱢᱮᱱᱟᱜ ᱛᱟᱯᱮᱭᱟ ᱠᱩᱞ ᱵᱟᱱᱟ ᱢᱟᱭᱟᱢ᱾ ᱢᱤᱞᱚᱱᱮ ᱢᱮᱱᱮᱫ ᱠᱟᱱᱟ, ᱨᱟᱦᱤᱢ ᱫᱚ, ᱱᱩᱭ ᱫᱚ ᱠᱟᱹᱭᱫᱷᱤ ᱚᱲᱟᱜ ᱤᱫᱤ ᱦᱚᱴᱚ ᱠᱟᱭ ᱵᱤᱱ, ᱧᱮᱞᱮᱭᱟ ᱵᱚᱱ ᱪᱮᱫ ᱞᱮᱠᱟᱨᱮ ᱵᱟᱭ ᱟᱯᱱᱟᱨᱚᱜᱼᱟ᱾ ᱨᱟᱦᱤᱢ, ᱜᱚᱢᱠᱮ ᱦᱳᱭ, ᱥᱟᱶᱛᱮ ᱵᱟᱹᱨᱰᱩ, ᱵᱟᱹᱨᱰᱩ ᱨᱚᱦᱚᱲ ᱥᱟᱠᱟᱢ ᱫᱚ ᱟᱹᱰᱤ ᱪᱮᱛᱟᱱ ᱥᱮᱨᱢᱟ ᱞᱟᱯᱷᱟᱝ ᱮ ᱨᱟᱠᱟᱵᱼᱟ, ᱢᱮᱱᱠᱷᱟᱱ ᱚᱠᱛᱚ ᱱᱟᱹᱯᱤᱛ ᱫᱷᱟᱹᱨᱛᱤ ᱨᱮᱜᱮᱭ ᱧᱩᱨᱩᱜᱼᱟ ᱟᱨ ᱚᱛ ᱨᱮᱭ ᱟᱹᱜᱩᱭᱮᱭᱟ᱾ ᱢᱤᱞᱚᱱᱮ ᱢᱮᱱᱮᱫ ᱠᱟᱫᱟ, ᱦᱳᱭ ᱫᱳ, ᱤᱫᱤ ᱠᱟᱭ ᱢᱮ᱾ ᱢᱟᱞᱟ ᱥᱟᱵ ᱤᱫᱤᱭᱮᱭᱟᱭ ᱢᱤᱞᱚᱱ᱾ ᱠᱮᱞᱢᱮᱴ ᱫᱮᱞᱟᱝ ᱚᱲᱟᱜ ᱥᱮᱫ ᱨᱮ ᱡᱤᱨᱟᱹᱣ ᱞᱮᱱ ᱢᱮ᱾ ᱪᱟᱞᱟᱣ ᱮᱱᱟ ᱠᱤᱱ᱾ ᱛᱚ ᱱᱚᱰᱮ ᱡᱟᱦᱟᱸ ᱦᱩᱭᱩᱜ ᱠᱟᱱᱟ ᱡᱮ ᱠᱮᱞᱢᱮᱴ ᱟᱨ ᱨᱟᱦᱤᱢ, ᱢᱤᱞᱚᱱ, ᱢᱟᱞᱟ ᱱᱚᱰᱮ ᱠᱚ ᱪᱤᱠᱟᱹᱭᱮᱫᱟ, ᱜᱟᱞᱢᱟᱨᱟᱣᱮᱫ ᱠᱟᱱᱟ ᱡᱮ ᱠᱮᱞᱢᱮᱴ ᱫᱚ ᱟᱨ ᱢᱟᱞᱟᱭ ᱥᱟᱵ ᱟᱹᱜᱩ ᱟᱠᱟᱫᱮᱭᱟ ᱢᱤᱞᱚᱱ ᱟᱨ ᱢᱤᱞᱚᱱ ᱴᱷᱮᱱ᱾ ᱛᱚ ᱱᱚᱣᱟ ᱜᱟᱞᱢᱟᱨᱟᱣ ᱡᱮ ᱱᱚᱝᱠᱟ ᱠᱩᱠᱞᱤ, ᱢᱟᱞᱟ ᱱᱩᱠᱩ ᱪᱮᱛᱟᱱ ᱨᱮ ᱤᱫᱤ ᱠᱟᱛᱮ ᱟᱭᱟᱜ ᱨᱟᱹᱜᱤ ᱠᱟᱛᱷᱟᱭ ᱱᱚᱰᱮ ᱠᱚ ᱥᱚᱫᱚᱨ ᱠᱮᱫᱟ᱾ ᱢᱤᱞᱚᱱᱮ ᱢᱮᱛᱟᱭ ᱠᱟᱱᱟ, ᱦᱮᱸ, ᱟᱯᱮ ᱫᱚ ᱫᱟᱹᱱᱢᱤ ᱠᱟᱱᱟ ᱯᱮ, ᱢᱟᱹᱱᱢᱤ ᱫᱚ ᱵᱟᱝ ᱠᱟᱱᱟ ᱯᱮ, ᱟᱯᱮ ᱠᱩᱲᱤ ᱪᱮᱛᱟᱱ, ᱠᱩᱲᱤ ᱦᱚᱯᱚᱱ ᱪᱮᱛᱟᱱ ᱨᱮ ᱱᱚᱝᱠᱟ ᱯᱮ ᱱᱟᱦᱟᱪᱟᱨ ᱫᱟ, ᱟᱯᱮ ᱨᱮᱱ ᱟᱭᱳ ᱵᱟᱵᱟ, ᱟᱯᱮ ᱡᱟᱦᱟᱸᱭ ᱡᱟᱱᱟᱢ ᱟᱭᱳ, ᱩᱱᱤ ᱫᱚ ᱚᱱᱠᱟᱱᱟᱜ ᱡᱟᱦᱟᱸᱭ ᱡᱟᱱᱟᱢ ᱟᱠᱟᱫ ᱯᱮᱭᱟ, ᱟᱯᱮ ᱫᱚ ᱢᱟᱹᱱᱢᱤᱭᱟᱜ ᱢᱟᱭᱟᱢ ᱫᱚ ᱟᱯᱮ ᱢᱩᱫᱽ ᱨᱮᱫᱚ ᱵᱟᱹᱱᱩᱜ ᱟᱠᱟᱫᱟ᱾ ᱛᱚ ᱱᱚᱝᱠᱟ ᱤᱫᱤ ᱠᱟᱛᱮ ᱱᱚᱰᱮ ᱢᱟᱞᱟ ᱢᱤᱞᱚᱱ ᱫᱚᱢᱮᱭ ᱢᱮᱛᱟ ᱫᱮᱭᱟ ᱟᱨ ᱩᱱᱤ ᱫᱚ ᱠᱟᱱᱟ ᱠᱟᱭᱫᱤ ᱚᱲᱟᱜ ᱨᱮᱠᱚ ᱥᱟᱢᱵᱟᱣ ᱠᱮᱫᱮᱭᱟ᱾ ᱤᱱᱟᱹ ᱯᱚᱨᱮ ᱟᱠᱷᱲᱟ ᱱᱚᱰᱮ ᱵᱚᱱ ᱧᱮᱞᱟ, ᱟᱠᱷᱲᱟ ᱱᱟᱢᱵᱟᱨ 38, ᱱᱚᱰᱮ ᱪᱮᱫ ᱮ ᱢᱮᱱᱮᱫ ᱠᱟᱱᱟ? ᱛᱚ ᱨᱟᱦᱤᱢ ᱥᱟᱵ ᱟᱹᱜᱩᱭᱮᱭᱟᱭ ᱢᱟᱞᱟ ᱠᱟᱭᱫᱤ ᱚᱲᱟᱜ ᱛᱮ, ᱥᱟᱢᱚᱞᱮ ᱞᱟᱲᱟᱣ ᱫᱩᱜᱮᱭᱟ ᱩᱱ ᱡᱚᱠᱷᱚᱡ ᱠᱮᱞᱢᱮᱴ᱾ ᱛᱚ ᱱᱚᱰᱮ ᱫᱚ ᱦᱩᱭᱩᱜ ᱠᱟᱱᱟ, ᱪᱮᱫ ᱦᱩᱭᱩᱜ ᱠᱟᱱᱟ, ᱥᱚᱢᱚᱞᱮ ᱦᱤᱡᱩᱜ ᱠᱟᱱᱟ, ᱛᱚ ᱨᱟᱦᱤᱢ ᱚᱱᱟ ᱢᱟᱞᱟ ᱵᱟᱧᱪᱟᱣ ᱞᱟᱹᱜᱤᱫ ᱛᱮ᱾ ᱛᱚ ᱨᱟᱦᱤᱢ ᱪᱮᱫ ᱞᱮᱫᱟ, ᱢᱟᱞᱟ ᱴᱷᱮᱞᱟᱣ ᱵᱚᱜᱚᱜ ᱠᱟᱛᱮ, ᱢᱟᱞᱟ ᱱᱚᱣᱟ ᱠᱟᱭᱫᱤ ᱚᱲᱟᱜ ᱨᱮ ᱛᱟᱦᱮᱱ ᱢᱮ, ᱛᱚᱵᱮ ᱮᱱᱟᱝ ᱮᱢ ᱟᱯᱱᱟᱨᱚᱜᱼᱟ, ᱨᱟᱦᱤᱢᱮ ᱢᱮᱱᱮᱫ ᱠᱟᱱᱟ᱾ ᱛᱟᱨᱯᱚᱨᱮ ᱢᱟᱞᱟᱭ ᱢᱮᱱᱫᱟ, ᱵᱷᱤᱸᱫᱟᱹᱲ ᱮᱱᱟᱭ, ᱱᱤᱛ ᱱᱚᱣᱟ ᱫᱤᱵᱟᱹ ᱥᱮᱸᱜᱮᱞ ᱡᱩᱞᱩᱜ ᱡᱩᱞᱩᱜ ᱧᱩᱞᱩᱜ ᱧᱩᱞᱩᱜ ᱡᱩᱞᱩᱜ ᱠᱟᱱᱟ ᱱᱩᱠᱩ ᱵᱟᱹᱭᱨᱤᱭᱟᱜ ᱛᱤ ᱛᱮ᱾ ᱛᱤᱥ ᱪᱚ ᱱᱟᱦᱟᱜ ᱟᱪᱠᱟ ᱜᱮ ᱵᱟᱹᱭᱨᱤ ᱦᱚᱭ ᱦᱮᱡ ᱠᱟᱛᱮ ᱤᱬᱤᱡ ᱜᱮᱭᱟ᱾ ᱟᱹᱜᱤᱞ ᱥᱟᱠᱮᱛ ᱱᱤᱛ ᱜᱟᱛᱤᱧ ᱡᱷᱟᱨᱱᱟ ᱵᱩᱴᱟᱹ ᱨᱮᱱᱟᱝ ᱠᱟᱛᱷᱟ, ᱦᱚᱲᱢᱚ ᱵᱩᱨᱩ ᱢᱚᱱᱮ ᱥᱚᱸᱜᱷᱟ ᱡᱤᱣᱤ ᱫᱟᱜ ᱠᱚᱲᱟᱢ ᱴᱮᱱᱟ ᱨᱮ ᱦᱮᱞᱠᱟᱣ ᱠᱟᱱᱟ᱾ ᱦᱚᱭ ᱦᱟᱭ ᱜᱟᱛᱤᱧ, ᱟᱢ ᱵᱮᱜᱚᱨ ᱚᱦᱚᱜᱤᱧ ᱛᱟᱦᱮᱸ ᱠᱚᱜᱼᱟ᱾ ᱥᱚᱢᱚᱞᱮ ᱢᱮᱱᱫᱟ, ᱦᱮᱡ ᱮᱱᱟᱭ, ᱥᱚᱢᱚᱞ ᱦᱮᱡ ᱮᱱᱟᱭ, ᱪᱤᱠᱟᱹᱭᱮᱱᱟᱭ? ᱦᱤᱞᱤ ᱫᱟᱹᱭ, ᱵᱩᱜᱤ ᱨᱮᱜᱮ ᱢᱮᱱᱟᱢᱟ? ᱢᱟᱞᱟ, ᱚᱠᱚᱭ? ᱵᱟᱹᱵᱩ ᱥᱚᱢᱚᱞ, ᱮᱠᱞᱟ ᱚᱠᱟᱛᱮᱢ ᱦᱮᱡ ᱟᱠᱟᱱᱟ? ᱫᱩ ᱨᱩᱣᱟᱹᱲ ᱢᱮ, ᱵᱟᱝᱠᱷᱟᱱ ᱟᱢ ᱦᱚᱸ ᱱᱚᱣᱟ ᱠᱟᱹᱭᱫᱤ ᱚᱲᱟᱜ ᱨᱮᱠᱚ ᱥᱟᱵ ᱫᱚᱦᱚ ᱢᱮᱭᱟ᱾ ᱥᱚᱢᱚᱞᱮ ᱢᱮᱱᱮᱫ ᱠᱟᱱᱟ, ᱦᱤᱞᱤ ᱫᱟᱹᱭ, ᱤᱧ ᱛᱟᱦᱮᱱ ᱛᱩᱞᱩᱡ ᱠᱟᱹᱴᱤᱡ ᱦᱚᱸ ᱟᱞᱚᱢ ᱵᱚᱛᱚᱨᱚᱜᱼᱟ᱾ ᱤᱧ ᱫᱚ ᱪᱤᱞᱤ ᱦᱚᱸ ᱵᱟᱝ ᱠᱚ ᱪᱤᱠᱟᱹ ᱫᱟᱲᱮᱭᱟᱹᱧᱟ᱾ ᱫᱮᱞᱟᱝ ᱦᱤᱞᱤ, ᱱᱚᱣᱟ ᱠᱟᱹᱭᱫᱤ ᱚᱲᱟᱜ ᱠᱷᱚᱱ ᱫᱮᱞᱟᱝ ᱧᱤᱨᱟᱜ᱾ ᱢᱟᱞᱟ, ᱵᱟᱹᱵᱩ, ᱱᱤᱛ ᱟᱢ ᱜᱮᱢ ᱫᱟᱭᱟ ᱟᱹᱧ ᱠᱟᱱ ᱠᱷᱟᱱ ᱱᱩᱠᱩ ᱯᱟᱹᱨᱥᱤ ᱟᱨᱟᱵ ᱡᱷᱟᱹᱞᱤ ᱜᱟᱜ ᱥᱚᱭᱛᱟᱱ ᱛᱤ ᱠᱷᱚᱱᱮᱢ ᱞᱟᱲᱟ ᱫᱩᱜ ᱤᱫᱤᱧᱟ᱾ ᱵᱟᱹᱵᱩ, ᱟᱥᱤᱥ ᱟᱢ ᱠᱟᱹᱱᱟᱹᱧ, ᱟᱢᱜᱮ ᱢᱤᱫ ᱫᱤᱱ ᱦᱤᱞᱳᱜ ᱱᱚᱣᱟ ᱥᱟᱶᱛᱟ ᱛᱟᱞᱟᱨᱮ ᱠᱩᱱᱟᱹᱢᱤ ᱪᱟᱸᱫᱚ ᱞᱮᱠᱟ ᱰᱤᱜᱽ ᱰᱤᱜᱽ ᱮᱢ ᱢᱟᱨᱥᱟᱞᱚᱜᱼᱟ᱾ ᱡᱟᱦᱟᱸ ᱛᱤᱱᱟᱹᱜ ᱞᱮᱠᱟᱱ ᱨᱤᱢᱤᱞ ᱛᱮ ᱨᱮᱦᱚᱸ ᱵᱟᱝ ᱮᱢ ᱛᱟᱞᱚᱢ ᱵᱟᱫ ᱫᱟᱲᱮᱭᱟᱢᱟᱭ᱾ ᱵᱟᱹᱵᱩ, ᱫᱮᱞᱟᱝ ᱛᱚᱵᱮ ᱱᱚᱰᱮ ᱠᱷᱚᱱ ᱫᱮᱞᱟᱝ ᱧᱤᱨᱟᱜ᱾ ᱥᱚᱢᱚᱞ, ᱦᱤᱞᱤ ᱫᱟᱹᱭ, ᱤᱧ ᱛᱟᱦᱮᱱ ᱛᱩᱞᱩᱡ ᱠᱟᱹᱴᱤᱡ ᱦᱚᱸ ᱟᱞᱚᱢ ᱵᱚᱛᱚᱨᱚᱜᱼᱟ᱾ ᱡᱟᱦᱟᱸ ᱞᱮᱠᱟᱛᱮ ᱨᱮᱦᱚᱸ ᱱᱩᱠᱩ ᱫᱟᱹᱱᱢᱤ ᱛᱤ ᱠᱷᱚᱱ ᱨᱟᱲᱟ ᱫᱩᱜ ᱠᱟᱛᱮᱫ ᱟᱵᱚ ᱫᱤᱥᱚᱢ ᱛᱤᱧ ᱤᱫᱤ ᱢᱮᱭᱟ᱾ ᱟᱨ ᱤᱧ ᱟᱸᱡᱚᱢ ᱟᱠᱟᱫᱼᱟ, ᱫᱟᱫᱟ ᱪᱟᱸᱫᱟᱱ ᱫᱚ ᱵᱩᱜᱤ ᱨᱮᱜᱮ ᱢᱮᱱᱟᱭᱟ᱾ ᱫᱮᱞᱟᱝ, ᱡᱟᱦᱟᱸ ᱞᱮᱠᱟ ᱛᱮ ᱨᱮᱦᱚᱸ ᱫᱟᱫᱟ ᱥᱟᱞᱟᱜ ᱤᱧ ᱫᱩᱧ ᱧᱟᱯᱟᱢ ᱠᱟᱢ ᱜᱮᱭᱟ᱾ ᱢᱟᱞᱟ, ᱵᱟᱹᱵᱩ, ᱟᱢᱟᱜ ᱡᱤᱣᱤ ᱡᱚᱱᱚᱢ ᱨᱮᱜᱮ ᱥᱟᱹᱨᱤ ᱠᱚᱜ ᱢᱟ, ᱫᱟᱫᱟ ᱛᱟᱢ ᱫᱚ ᱱᱟᱯᱟᱭ ᱨᱮᱜᱮ ᱢᱮᱱᱟᱭᱟ᱾ ᱥᱚᱢᱚᱞ, ᱦᱮᱸ, ᱱᱟᱯᱟᱭ ᱨᱮᱜᱮ ᱢᱮᱱᱟᱭᱟ᱾ ᱢᱟᱞᱟ, ᱦᱟᱭ ᱨᱮ, ᱤᱧ ᱜᱮ ᱵᱟᱝ ᱤᱧ ᱵᱩᱜᱤᱱᱟ᱾ ᱵᱟᱹᱵᱩ, ᱱᱩᱠᱩ ᱫᱚ ᱢᱩᱞᱩᱜ ᱪᱟᱸᱫᱚ ᱞᱮᱠᱟ ᱫᱤᱱ ᱫᱤᱱ ᱠᱟᱹᱴᱤᱡ ᱠᱟᱹᱴᱤᱡ ᱛᱮᱠᱚ ᱦᱟᱨᱟᱜ ᱠᱟᱱᱟ᱾ ᱡᱮᱞᱮᱠᱟ ᱢᱤᱫ ᱫᱤᱱ ᱦᱤᱞᱳᱜ ᱠᱩᱱᱟᱹᱢᱤ ᱪᱟᱸᱫᱚ ᱟᱡᱟᱜ ᱛᱟᱨᱟᱥ ᱛᱮ ᱤᱯᱤᱞ ᱠᱚᱭ ᱛᱟᱞᱚᱢ ᱠᱚᱣᱟ, ᱚᱱᱠᱟ ᱜᱮ ᱢᱤᱫ ᱫᱤᱱ ᱦᱤᱞᱳᱜ ᱟᱹᱵᱤᱱᱟᱜ ᱫᱤᱞ ᱫᱟᱲᱮ ᱛᱮ ᱱᱩᱠᱩ ᱵᱤᱱ ᱛᱟᱞᱚᱢ ᱠᱚᱣᱟ᱾ ᱤᱱᱟᱹ ᱯᱚᱨᱮ ᱜᱮ ᱨᱟᱦᱤᱢᱮ ᱦᱤᱡᱩᱜ ᱠᱟᱱᱟ᱾ ᱟᱪᱠᱟᱭ ᱦᱮᱡ ᱮᱱᱟ᱾ ᱚᱠᱚᱭ, ᱚᱠᱚᱭ ᱱᱚᱣᱟ ᱠᱟᱹᱭᱫᱷᱤ ᱚᱲᱟᱜ ᱵᱚᱞᱚ ᱠᱟᱛᱮᱫ ᱟᱡᱟᱜ ᱟᱹᱭᱫᱟᱹᱨᱤ ᱪᱟᱞᱟᱣᱮᱫᱼᱟ? ᱟᱹᱵᱤᱱ ᱚᱠᱟ ᱵᱤᱱ ᱧᱤᱨᱟ? ᱡᱤᱣᱤᱫ ᱛᱮᱫᱚ ᱟᱭᱳ ᱵᱟᱵᱟ ᱴᱷᱮᱱ ᱚᱦᱚᱵᱤᱱ ᱨᱩᱣᱟᱹᱲ ᱠᱮᱭᱟ᱾ ᱟᱢ ᱱᱩᱱᱟᱹᱜ ᱮᱢ ᱫᱤᱞ ᱟᱱᱟᱢ, ᱫᱟᱲᱮᱭᱟᱱᱟᱢ, ᱱᱚᱣᱟ ᱠᱟᱹᱭᱫᱷᱤ ᱚᱲᱟᱜ ᱵᱚᱞᱚ ᱠᱟᱛᱮ ᱱᱩᱭ ᱠᱩᱲᱤ ᱦᱚᱯᱚᱱᱮᱢ ᱨᱟᱲᱟ ᱫᱩᱜ ᱤᱫᱤᱭᱮ ᱞᱟᱹᱜᱤᱫ? ᱥᱚᱢᱚᱞᱮ ᱢᱮᱱᱫᱟ, ᱥᱚᱢᱚᱞ, ᱵᱤᱱ ᱫᱟᱲᱮ ᱛᱮᱫᱚ ᱵᱟᱝ ᱤᱧ ᱵᱚᱞᱚ ᱟᱠᱟᱱᱟ᱾ ᱟᱞᱚᱢ ᱢᱚᱱᱮᱭᱟ ᱱᱩᱭ ᱦᱤᱞᱤ ᱫᱟᱹᱭ ᱵᱟᱹᱜᱤ ᱠᱟᱛᱮᱧ ᱧᱤᱨᱟ ᱢᱮᱱᱛᱮ᱾ ᱨᱟᱦᱢᱤ ᱢᱮᱱᱮᱫ ᱠᱟᱫᱟ, ᱟᱢᱟᱜ ᱡᱤᱣᱤ ᱦᱚᱸ ᱱᱩᱭ ᱠᱩᱲᱤ ᱦᱚᱯᱚᱱ ᱥᱟᱞᱟᱜ ᱪᱟᱞᱟᱜᱼᱟ᱾ ᱥᱚᱢᱚᱞ ᱞᱮᱫᱟᱭ, ᱦᱚᱴᱚᱜ ᱤᱧ ᱟᱲᱟᱵᱟ, ᱮᱱᱦᱚᱸ ᱵᱟᱝᱜᱤᱧ ᱯᱟᱹᱪᱚᱜᱼᱟ᱾ ᱛᱩᱯᱩᱫ ᱮᱱᱟ ᱠᱤᱱ ᱥᱚᱢᱚᱞ ᱟᱨ ᱨᱟᱦᱤᱢ᱾ ᱛᱩᱯᱩᱫ ᱛᱩᱯᱩᱫ ᱛᱮ ᱥᱚᱢᱚᱞ ᱛᱟᱲᱣᱟᱲᱮ ᱧᱩᱨ ᱠᱮᱜᱼᱟᱭ᱾ ᱢᱟᱞᱟ ᱦᱟᱞᱟᱝ ᱨᱟᱠᱟᱵ ᱮᱜᱼᱟᱭ᱾ ᱥᱚᱢᱚᱞ, ᱱᱤᱛ ᱦᱚᱸ ᱵᱟᱢ ᱩᱨᱩᱢ ᱟᱠᱟᱫ ᱞᱮᱭᱟ? ᱚᱠᱚᱭᱟᱜ ᱟᱥᱟ ᱵᱷᱚᱨᱥᱟ ᱛᱮ ᱱᱚᱣᱟ ᱠᱟᱹᱭᱫᱷᱤ ᱚᱲᱟᱜ ᱞᱮ ᱵᱚᱞᱚ ᱟᱠᱟᱱᱟ? ᱢᱟᱞᱟᱭ ᱢᱮᱱᱮᱫ ᱠᱟᱱᱟ᱾ ᱨᱟᱦᱤᱢᱮ ᱢᱮᱱᱮᱫ ᱠᱟᱱᱟ, ᱥᱚᱢᱚᱞ, ᱱᱤᱛ ᱦᱚᱸᱢ ᱟᱥᱚᱜ ᱠᱟᱱ ᱜᱮᱭᱟ ᱦᱤᱞᱤ ᱫᱟᱹᱭᱟᱜ ᱵᱷᱚᱨᱥᱟ? ᱥᱚᱢᱚᱞᱮ ᱢᱮᱱᱮᱫ ᱠᱟᱫᱟ, ᱦᱤᱞᱤ ᱫᱟᱹᱭ, ᱦᱤᱞᱤ ᱫᱟᱹᱭ, ᱟᱢ ᱦᱚᱸᱢ ᱱᱚᱝᱠᱟᱱ ᱜᱮᱭᱟ, ᱱᱩᱠᱩ ᱫᱟᱹᱱᱢᱤ ᱥᱟᱶ ᱮᱢ ᱢᱤᱫ ᱮᱱ ᱜᱮᱭᱟ᱾ ᱨᱟᱦᱤᱢ ᱢᱟᱞᱟ ᱟᱜ ᱛᱤ ᱛᱮᱭ ᱢᱟᱜ ᱜᱚᱡ ᱚᱪᱚᱭᱮᱱᱟ᱾ ᱨᱟᱦᱤᱢ, ᱩᱦ, ᱢᱟᱞᱟ, ᱵᱟᱹᱵᱩ ᱥᱚᱢᱚᱞ, ᱟᱢ ᱦᱤᱞᱤ ᱫᱚ ᱩᱱᱟᱹᱜ ᱱᱤᱨᱢᱟᱭᱟ ᱦᱚᱲ ᱫᱚᱭ ᱵᱟᱝ ᱠᱟᱱᱟ ᱵᱟᱹᱵᱩ, ᱱᱮ ᱛᱟᱢ ᱦᱟᱹᱛᱭᱟᱹᱨ, ᱛᱟᱣᱟᱲᱮ ᱮᱢᱟᱫᱮᱭᱟ᱾ ᱥᱚᱢᱚᱞ ᱟᱛᱟᱝ ᱠᱟᱛᱮ ᱜᱚᱲᱚᱣᱟᱫᱮᱭᱟᱭ᱾ ᱠᱮᱞᱢᱮᱴ ᱦᱮᱡ ᱮᱱᱟᱭ᱾ ᱱᱤᱛ ᱟᱠᱟᱵᱤᱱ ᱧᱤᱨ ᱠᱟᱱᱟ ᱥᱚᱢᱚᱞ, ᱦᱚᱨ ᱠᱷᱚᱱ ᱥᱟᱦᱟ ᱜᱚᱫᱚᱜ ᱢᱮ, ᱵᱟᱝᱠᱷᱟᱱ ᱜᱟᱛᱮ ᱨᱟᱦᱤᱢ ᱯᱟᱸᱡᱟᱭᱮᱢ᱾ ᱛᱩᱯᱩᱫ ᱨᱮ ᱥᱚᱢᱚᱞ ᱦᱟᱨᱟᱵ ᱮᱱᱟᱭ, ᱢᱟᱞᱟ ᱧᱤᱨ ᱮᱱᱟᱭ᱾ ᱥᱚᱢᱚᱞ, ᱦᱤᱞᱤ, ᱟᱫᱚ ᱵᱟᱝᱜᱤᱧ ᱵᱟᱧᱪᱟᱣ ᱫᱟᱲᱮᱭᱟᱢᱟᱭᱟ᱾ ᱜᱚᱡ ᱮᱱᱟᱭ᱾ ᱠᱮᱞᱢᱮᱴ ᱨᱟᱦᱤᱢ ᱜᱚᱜ ᱠᱟᱛᱮ ᱪᱟᱞᱟᱣ ᱮᱱᱟᱭ᱾ ᱛᱚ ᱱᱚᱰᱮ ᱛᱟᱦᱮᱸ ᱠᱟᱱᱟ ᱱᱚᱣᱟ ᱡᱟᱦᱟᱸ 38 ᱱᱟᱢᱵᱟᱨ ᱟᱠᱷᱲᱟ᱾ ᱛᱚ ᱱᱚᱰᱮ ᱪᱮᱫ ᱪᱤᱠᱟᱹᱜ ᱠᱟᱱᱟ ᱡᱮ ᱢᱟᱞᱟ ᱫᱚ ᱠᱟᱹᱭᱫᱩ ᱚᱲᱟᱜ ᱨᱮᱠᱚ ᱥᱟᱢᱵᱟᱣ ᱞᱮᱫᱮᱭᱟ᱾ ᱛᱚ ᱤᱱᱟᱹ ᱛᱟᱭᱚᱢ ᱛᱟᱭᱚᱢ ᱛᱮᱜᱮ ᱥᱚᱢᱚᱞ ᱦᱚᱸᱭ ᱦᱮᱡ ᱞᱮᱱᱟ, ᱛᱟᱦᱮᱸ ᱠᱟᱱᱟ ᱟᱡ ᱦᱤᱞᱤ ᱫᱟᱹᱭ ᱵᱟᱧᱪᱟᱣ, ᱢᱮᱱᱫᱚ ᱢᱟᱞᱟ ᱵᱟᱧᱪᱟᱣ ᱞᱟᱹᱜᱤᱫ ᱛᱮ᱾ ᱠᱤᱱᱛᱩ ᱱᱚᱰᱮ ᱥᱚᱢᱚᱞ ᱪᱤᱠᱟᱹᱭᱮᱱᱟᱭ, ᱛᱚ ᱟᱭᱟᱜ ᱫᱤᱞ ᱫᱟᱲᱮᱛᱮ ᱱᱚᱰᱮ ᱡᱟᱦᱟᱸ ᱨᱟᱦᱤᱢ ᱥᱟᱶ ᱛᱩᱯᱩᱫ ᱛᱟᱯᱟᱢ ᱛᱮ ᱟᱭᱟᱜ ᱛᱟᱲᱣᱟᱲ ᱧᱩᱨᱦᱟᱹᱭᱮᱱᱟ, ᱚᱱᱟ ᱛᱟᱲᱣᱟᱲ ᱛᱮ ᱠᱤᱱᱛᱩ ᱢᱟᱞᱟ ᱛᱟᱲᱣᱟᱲ ᱛᱮ ᱨᱟᱦᱤᱢᱮ ᱢᱟᱜ ᱜᱚᱡ ᱠᱮᱫᱮᱭᱟ᱾ ᱤᱱᱟᱹ ᱯᱚᱨᱮ ᱡᱟᱦᱟᱸ ᱨᱟᱦᱤᱢᱤᱡ ᱜᱟᱛᱮ ᱠᱮᱞᱢᱮᱴᱮ ᱦᱮᱡ ᱮᱱᱟ᱾ ᱠᱮᱞᱢᱮᱴ ᱫᱚ, ᱦᱮᱸ, ᱠᱮᱞᱢᱮᱴ᱾ ᱛᱚ ᱠᱮᱞᱢᱮᱴ ᱦᱚᱸ ᱠᱤᱱᱛᱩ ᱢᱟᱞᱟ ᱟᱨ ᱥᱚᱢᱚᱞᱟᱜ ᱦᱚᱨ ᱨᱮ ᱡᱟᱸᱜᱮ ᱫᱟᱨᱟᱢᱮ ᱛᱤᱸᱜᱩᱭᱮᱱᱟ᱾ ᱛᱚ ᱚᱸᱰᱮ ᱫᱚ ᱠᱤᱱᱛᱩ ᱥᱚᱢᱚᱞ ᱟᱨ ᱠᱮᱞᱢᱮᱴ ᱠᱤᱱ ᱛᱟᱯᱟᱢ ᱮᱱ ᱠᱷᱟᱱ, ᱚᱱᱟ ᱛᱟᱯᱟᱢ ᱨᱮᱫᱚ ᱠᱤᱱᱛᱩ ᱥᱚᱢᱚᱞᱮ ᱪᱤᱠᱟᱹᱭᱮᱱᱟ, ᱜᱚᱡ ᱦᱚᱪᱚᱭᱮᱱᱟᱭ᱾ ᱟᱨ ᱚᱸᱰᱮ ᱩᱱᱠᱤᱱ ᱛᱟᱯᱟᱢ ᱛᱟᱯᱟᱢ ᱛᱮ ᱢᱟᱞᱟ ᱫᱚ ᱚᱸᱰᱮ ᱠᱷᱚᱱᱮ ᱧᱤᱨ ᱮᱱᱟ᱾ ᱛᱚ ᱱᱚᱣᱟ ᱜᱮ ᱛᱟᱦᱮᱸ ᱠᱟᱱᱟ ᱱᱚᱣᱟ ᱡᱮ 38 ᱱᱟᱢᱵᱟᱨ ᱯᱟᱴ᱾ ᱱᱚᱰᱮ ᱫᱚ ᱱᱚᱝᱠᱟᱱᱟᱜ ᱢᱤᱫᱴᱟᱝ ᱱᱟᱦᱟᱪᱟᱨ ᱪᱟᱞᱟᱜ ᱠᱟᱱᱟ᱾ ᱫᱟᱹᱱᱢᱤ ᱠᱚ, ᱫᱟᱹᱱᱢᱤ ᱨᱟᱡᱟ ᱨᱮᱱ ᱡᱟᱦᱟᱸ ᱥᱤᱯᱟᱹᱦᱤ ᱠᱚ, ᱱᱩᱠᱩ ᱫᱚ ᱠᱮᱞᱢᱮᱴ ᱟᱨ ᱨᱟᱦᱤᱢ, ᱦᱮᱸ, ᱟᱨ ᱱᱚᱛᱮ ᱱᱩᱠᱩ ᱢᱟᱞᱟ ᱛᱟᱠᱚ ᱪᱮᱛᱟᱱ ᱨᱮ ᱱᱚᱝᱠᱟ ᱱᱟᱦᱟᱪᱟᱨ ᱪᱟᱞᱟᱜ ᱠᱟᱱᱟ, ᱱᱚᱣᱟ ᱟᱠᱷᱲᱟ ᱛᱟᱞᱟᱛᱮ ᱱᱚᱰᱮ ᱵᱚᱱ ᱵᱟᱰᱟᱭ ᱫᱟᱲᱮᱭᱟᱜ ᱠᱟᱱᱟ᱾ ᱢᱮᱱᱠᱷᱟᱱ ᱱᱤᱛ ᱫᱷᱟᱹᱨᱤᱡ ᱫᱚ, ᱱᱤᱛᱚᱜ ᱫᱷᱟᱹᱨᱤᱡ ᱫᱚ ᱱᱚᱰᱮ ᱜᱮ ᱢᱩᱪᱟᱹᱫ ᱮᱫᱟ᱾ ᱛᱟᱭᱚᱢ ᱫᱟᱨᱟᱢ ᱨᱮᱵᱚᱱ